ᱵᱟᱛᱟᱣ ᱠᱮᱜᱼᱟᱢ ᱥᱮ? ᱟᱭᱳ ᱨᱮ ᱢᱟ᱾ ᱥᱟᱵ ᱟᱹᱜᱩ ᱜᱚᱫ ᱠᱤᱫᱤᱧᱟ ᱵᱟᱭ, ᱵᱟᱠᱷᱟᱱ ᱚᱴᱟᱝ ᱜᱚᱫ ᱠᱮᱭᱟ ᱦᱩᱱᱟᱹᱝ᱾ ᱤᱧ ᱫᱚ ᱪᱮᱫ ᱞᱟᱹᱜᱤᱫ ᱮᱢ ᱟᱹᱜᱩ ᱟᱠᱟᱫᱤᱧᱟ? ᱪᱚᱞᱚ ᱞᱚᱜᱚᱱ ᱤᱫᱤ ᱦᱚᱴᱚ ᱠᱟᱹᱧ ᱢᱮ᱾ ᱟᱭᱳ, ᱦᱟᱯᱮ ᱥᱮ, ᱟᱸᱡᱚᱢ ᱞᱮ᱾ ᱦᱳᱭ᱾ ᱮ ᱢᱟᱹᱭ! ᱚᱠᱟᱭᱮᱱᱟᱢ ᱱᱟ? ᱫᱮᱥᱮ, ᱫᱮᱥᱮ, ᱦᱮᱡ ᱞᱮᱱ᱾ ᱵᱟᱵᱟ ᱦᱮᱡ ᱟᱠᱟᱱ ᱫᱚ ᱫᱩᱥᱟᱹ ᱪᱮᱫ ᱩᱫᱩᱜ ᱠᱟᱱ ᱫᱚ? ᱦᱳᱭ, ᱦᱳᱭ᱾ ᱮ ᱵᱟᱵᱟ ᱫᱚ ᱟᱹᱰᱤ ᱥᱮᱛᱟᱜ ᱨᱮ ᱦᱮᱡ ᱮᱱ ᱫᱚ ᱵᱟᱝ? ᱥᱮᱛᱟᱜ ᱟᱢ ᱠᱟᱱᱟ, ᱱᱤᱛᱚᱜ ᱥᱮᱛᱟᱜ ᱟᱢ ᱠᱟᱱᱟ, ᱱᱚᱜᱼᱚᱭ ᱛᱤᱠᱤᱱ ᱮᱱ ᱜᱮᱭᱟ, ᱥᱮᱛᱟᱜ ᱟᱢ ᱞᱟᱹᱜᱤᱫ᱾ ᱦᱳᱭ, ᱟᱫᱚ ᱛᱤᱠᱤᱱ ᱫᱚ ᱛᱤᱠᱤᱱ ᱮᱱᱟ, ᱟᱫᱚ ᱛᱟᱨᱟᱥᱤᱧ ᱚᱠᱛᱚ ᱫᱚ ᱦᱮᱡ ᱠᱚᱜᱼᱟ ᱥᱮ᱾ ᱵᱟᱝ, ᱟᱫᱚ ᱱᱤᱛ ᱜᱮ ᱱᱚᱜᱼᱚᱭ ᱥᱚᱢᱚᱭ ᱜᱚᱫ ᱟᱠᱟᱱ ᱫᱚ᱾ ᱢᱟ ᱫᱩᱲᱩᱵ ᱢᱮ᱾ ᱩᱛᱩ ᱫᱚᱢ ᱤᱥᱤᱱ ᱟᱠᱟᱫ ᱛᱮ? ᱵᱟᱝ, ᱵᱟᱹᱧ ᱤᱥᱤᱱ ᱟᱠᱟᱫᱼᱟ᱾ ᱵᱟᱢ ᱤᱥᱤᱱ ᱟᱠᱟᱫᱼᱟ? ᱦᱮᱸ᱾ ᱟᱫᱚ ᱪᱚᱸᱫᱟ ᱜᱚᱫ ᱠᱟᱜ ᱢᱮ ᱛᱚᱵᱮ᱾ ᱦᱳᱭ, ᱦᱳᱭ᱾ ᱦᱮᱸ ᱵᱟᱝ? ᱟᱢ ᱢᱟ ᱦᱤᱡᱩᱜ ᱢᱟ ᱱᱚᱰᱮ ᱢᱟᱧ ᱢᱟᱱᱟ ᱞᱮᱫ ᱢᱮ ᱫᱚ, ᱚᱠᱟᱛᱮᱢ ᱦᱮᱡ ᱮᱱᱟ ᱞᱟᱹᱭ ᱢᱮ ᱢᱟᱥᱮ? ᱟᱫᱚ ᱢᱟᱱᱟ ᱢᱟ ᱢᱟᱱᱟ ᱞᱤᱫᱤᱧᱟ, ᱟᱫᱚ ᱵᱟᱹᱧ ᱦᱤᱡᱩᱜᱼᱟ ᱵᱟ? ᱪᱮᱫᱟᱜ ᱮᱢ ᱦᱤᱡᱩᱜᱼᱟ? ᱟᱫᱚ ᱡᱟᱶᱟᱭ ᱫᱚ? ᱡᱟᱶᱟᱭ ᱫᱚ ᱵᱟᱦᱨᱮ ᱫᱤᱥᱚᱢᱮ ᱪᱟᱞᱟᱣ ᱟᱠᱟᱱᱟ᱾ ᱵᱟᱦᱨᱮ ᱫᱤᱥᱚᱢᱮ ᱪᱟᱞᱟᱣ ᱟᱠᱟᱱᱟ ᱵᱟ? ᱦᱳᱭ᱾ ᱵᱟᱦᱨᱮ ᱫᱤᱥᱚᱢᱮ ᱪᱟᱞᱟᱣ ᱟᱠᱟᱱᱟ, ᱵᱮᱥ ᱠᱟᱱᱟ, ᱪᱚᱞᱚ ᱱᱤᱭᱟᱹ ᱨᱮᱜᱮᱧ ᱤᱫᱤ ᱛᱚᱨᱟ ᱢᱮᱭᱟ, ᱪᱟᱞᱟᱜ ᱢᱮ ᱚᱲᱟᱜ᱾ ᱪᱮᱫ, ᱟᱫᱚ ᱟᱢ ᱫᱚ ᱤᱫᱤ ᱢᱮ, ᱢᱟᱲᱟᱝ ᱨᱮᱢ ᱦᱮᱡ ᱮᱱᱟ, ᱢᱤᱫ ᱫᱷᱟᱣ ᱤᱫᱤ ᱩᱱ ᱡᱚᱠᱷᱚᱱ ᱵᱟᱹᱧ ᱪᱟᱞᱟᱣ ᱞᱮᱱᱟ, ᱟᱨ ᱵᱟᱢ ᱤᱫᱤ ᱫᱟᱲᱮᱭᱟᱜ ᱛᱮᱢ ᱦᱮᱡ ᱮᱱᱟ᱾ ᱟᱸᱡᱚᱢ ᱢᱮ, ᱦᱟᱱᱮ ᱢᱟᱲᱟᱝ ᱚᱠᱟᱨᱮᱢ ᱡᱟᱶᱟᱭ ᱞᱮᱱᱟ, ᱚᱸᱰᱮ ᱩᱱᱤ ᱡᱟᱶᱟᱭ ᱢᱟ ᱵᱤᱥ ᱮᱢ ᱠᱟᱛᱮᱢ ᱜᱚᱡ ᱟᱠᱟᱫᱮᱭᱟ, ᱟᱫᱚ ᱯᱩᱞᱤᱥ ᱫᱚ ᱜᱚᱴᱟ ᱵᱟᱠᱚ ᱯᱟᱸᱡᱟᱭᱮᱫ ᱢᱮᱭᱟ᱾ ᱚᱱᱟᱛᱤᱧ ᱞᱟᱹᱭᱮᱫᱼᱟ, ᱱᱚᱰᱮ ᱪᱮᱫᱟᱜ ᱯᱮ ᱡᱷᱟᱢᱮᱞᱟᱜᱼᱟ, ᱚᱱᱟᱛᱤᱧ ᱚᱠᱟ ᱠᱚᱨᱮ ᱠᱚ ᱧᱟᱢ ᱮᱢᱟᱱ ᱢᱮ, ᱚᱱᱟᱛᱤᱧ ᱞᱟᱹᱭᱮᱫᱼᱟ, ᱚᱲᱟᱜ ᱜᱮ ᱪᱚᱞᱚ ᱨᱩᱣᱟᱹᱲ ᱪᱟᱞᱟᱜ ᱢᱮ᱾ ᱤᱧ ᱫᱚ ᱟᱸᱡᱚᱢ ᱢᱮ, ᱤᱧ ᱤᱧᱟᱹᱜ ᱤᱭᱟᱹ ᱠᱷᱮᱞᱳᱰ ᱵᱷᱤᱛᱤᱨ ᱨᱮ ᱟᱢ ᱵᱚᱦᱚᱜ ᱟᱞᱚᱢ ᱥᱟᱢᱵᱟᱣ ᱛᱟᱢᱟ, ᱵᱩᱡᱷᱟᱹᱣ ᱠᱮᱜᱼᱟ? ᱮ ᱢᱟᱹᱭ, ᱤᱧ ᱫᱚ ᱵᱮᱥᱟᱜ ᱜᱤᱧ ᱞᱟᱹᱭ ᱫᱚ, ᱟᱢ ᱫᱚ ᱵᱩᱡᱷᱟᱹᱣᱮᱫᱼᱟ ᱥᱮ ᱵᱟᱝᱟ? ᱟᱢ ᱫᱚ ᱵᱟᱵᱟ ᱠᱟᱱᱟᱢ, ᱵᱟᱵᱟ ᱞᱮᱠᱟ ᱛᱟᱦᱮᱱ ᱢᱮ, ᱵᱟᱠᱷᱟᱱ ᱤᱧ ᱦᱚᱸᱧ ᱦᱤᱲᱤᱧ ᱢᱮᱭᱟ ᱱᱟᱜ, ᱟᱢ ᱫᱚ ᱤᱧ ᱵᱟᱵᱟ ᱠᱟᱱᱟᱢ ᱢᱮᱱᱛᱮ, ᱟᱢ ᱦᱚᱸ ᱵᱮᱥᱤ ᱤᱧ ᱢᱟ ᱟᱞᱚᱢ ᱵᱷᱟᱹᱵᱤ ᱦᱚᱪᱚᱧᱟ᱾ ᱮ ᱢᱟᱹᱭ, ᱢᱟ ᱟᱫᱚ ᱚᱱᱠᱟᱱ ᱠᱟᱛᱷᱟᱢ ᱞᱟᱹᱭ ᱫᱚ, ᱤᱧ ᱢᱟ ᱟᱢ ᱩᱰᱩᱠ ᱤᱫᱤ ᱜᱤᱧ ᱦᱮᱡ ᱞᱮᱱ ᱛᱟᱦᱮᱸᱫ᱾ ᱮ, ᱟᱢ ᱫᱚ ᱪᱟᱞᱟᱣ ᱦᱚᱫᱚᱜ ᱢᱮ ᱛᱚ, ᱦᱚᱲ ᱠᱚ ᱟᱹᱣᱨᱤ ᱠᱚ ᱦᱮᱡ ᱡᱟᱣᱨᱟᱜ ᱨᱮ ᱪᱟᱞᱟᱣ ᱦᱚᱫᱚᱜ ᱢᱮ ᱞᱚᱜᱚᱱ᱾ ᱟᱢ ᱫᱚ ᱤᱧᱟᱹᱜ ᱠᱟᱛᱷᱟ ᱜᱮ ᱵᱟᱢ ᱟᱸᱡᱚᱢᱟ, ᱦᱮᱸ? ᱪᱮᱫ ᱠᱟᱛᱷᱟᱧ ᱟᱸᱡᱚᱢ ᱛᱟᱢᱟ? ᱢᱮᱛᱟᱢ ᱠᱟᱹᱱᱟᱹᱧ ᱥᱮ ᱪᱚᱞᱚ ᱪᱟᱞᱟᱜ ᱢᱮ᱾ ᱪᱟᱞᱟᱜ ᱟᱹᱧ᱾ ᱮ ᱵᱟᱹᱦᱩ᱾ ᱪᱮᱫ ᱵᱟ? ᱚᱠᱚᱭ ᱯᱮᱲᱟ ᱠᱚᱠᱚ ᱦᱮᱡ ᱵᱚᱱᱟ ᱥᱮ? ᱮ ᱵᱟ, ᱱᱩᱭ ᱫᱚ ᱯᱮᱲᱟ ᱫᱚ ᱵᱟᱝᱟ, ᱱᱩᱭ ᱫᱚ ᱤᱧ ᱵᱟᱵᱟ ᱠᱟᱱᱟᱭ᱾ ᱢᱟ, ᱮ ᱥᱩᱫᱷᱤ, ᱢᱟ, ᱟᱫᱚ ᱢᱟ, ᱛᱤ ᱨᱮᱵᱤᱱ ᱦᱮᱡ ᱟᱠᱟᱱᱟ? ᱱᱚᱜᱼᱚᱭ 1 ᱜᱷᱚᱱᱴᱟ ᱜᱟᱱ ᱢᱟᱲᱟᱝ ᱞᱤᱧ ᱦᱮᱡ ᱞᱮᱱ ᱛᱟᱦᱮᱸᱫ᱾ 1 ᱜᱷᱚᱱᱴᱟ ᱢᱟᱲᱟᱝ ᱨᱮ᱾ ᱢᱟ, ᱟᱫᱚ ᱫᱩᱲᱩᱵ ᱵᱤᱱ, ᱟᱫᱚ ᱟᱫᱚ ᱟᱹᱞᱤᱧ ᱵᱟᱹᱞᱤᱧ ᱛᱟᱲᱟᱢᱟ ᱢᱮᱱᱛᱮ᱾ ᱛᱟᱲᱟᱢ, ᱵᱟᱝ, ᱟᱞᱚᱵᱤᱱ ᱛᱟᱲᱟᱢᱟ᱾ ᱢᱟ, ᱩᱱᱟᱹᱜ ᱫᱤᱱ ᱯᱚᱨᱮ ᱵᱤᱱ ᱦᱮᱡ ᱟᱠᱟᱱᱟ, ᱢᱟᱥᱮ ᱦᱮᱡ ᱧᱚᱜ ᱵᱟᱯᱮ ᱦᱮᱡ ᱵᱟᱲᱟᱜᱼᱟ, ᱢᱟ᱾ ᱟᱯᱮ ᱠᱚᱞᱮ, ᱟᱢᱮ, ᱦᱚᱯᱚᱱ ᱮᱨᱟ ᱛᱤᱱᱟᱹᱜ ᱫᱤᱱ ᱫᱟᱣ ᱞᱤᱧ ᱞᱟᱹᱭ ᱠᱟᱣᱫᱮ, ᱟᱢ ᱵᱟᱵᱟ ᱛᱟᱠᱚ ᱠᱷᱚᱵᱚᱨ ᱟᱠᱚ ᱢᱮᱥᱮ, ᱫᱟᱬᱟ ᱵᱟᱲᱟ ᱤᱫᱤᱭᱟ ᱠᱚ, ᱯᱟᱸᱡᱟ ᱠᱚᱠᱚ ᱦᱤᱡᱩᱜᱼᱟ᱾ ᱮ ᱵᱟᱵᱟ, ᱦᱳᱭ, ᱟᱹᱞᱤᱧ ᱦᱚᱸᱞᱤᱧ ᱢᱮᱛᱟᱭ ᱠᱟᱱ ᱜᱮ ᱛᱟᱦᱮᱸ, ᱛᱟᱦᱮᱸ, ᱵᱟᱭ ᱛᱟᱦᱮᱱ ᱠᱟᱱᱟ᱾ ᱦᱮᱸ, ᱢᱟ, ᱚᱲᱟᱜ ᱠᱚᱨᱮ ᱦᱚᱸᱞᱮ ᱮᱠᱞᱟ ᱜᱮᱭᱟ ᱥᱮ, ᱟᱫᱚ ᱚᱱᱟᱛᱤᱧ ᱢᱮᱱᱮᱫ ᱠᱷᱟᱱ ᱞᱤᱧ ᱛᱟᱲᱟᱢ ᱠᱮᱭᱟ᱾ ᱩᱱᱤ ᱦᱩᱰᱤᱧ ᱫᱚ ᱚᱠᱟᱭᱮᱱᱟ? ᱮ ᱵᱟᱹᱦᱩ, ᱥᱮ ᱞᱚᱴᱟ ᱫᱟᱜ ᱠᱚ ᱟᱹᱜᱩᱭ ᱯᱮ᱾ ᱫᱟᱜ ᱠᱚᱫᱚ ᱵᱟᱝ᱾ ᱫᱟᱜ ᱠᱚᱫᱚ ᱞᱤᱧ ᱚᱰᱚᱠ ᱠᱟᱜ ᱛᱮ ᱫᱟᱠᱟ ᱜᱮ ᱡᱚᱢ ᱩᱛᱟᱹᱨ ᱯᱮ ᱱᱤᱛᱚᱜ᱾ ᱦᱳᱭ, ᱦᱳᱭ, ᱦᱳᱭ᱾ ᱢᱟ, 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 ᱫᱩᱲᱩᱵ ᱢᱮ᱾ ᱟᱢ ᱫᱚ ᱟᱞᱚᱢ ᱪᱟᱞᱟᱜᱼᱟ, ᱟᱫᱚ ᱞᱚᱜᱚᱱ ᱠᱚᱢ᱾ ᱦᱳᱭ, ᱦᱳᱭ, ᱤᱧ ᱱᱚᱰᱮᱧ ᱫᱩᱲᱩᱵ ᱠᱟᱱᱟ᱾ ᱢᱟᱥᱮ, ᱛᱤᱨᱮᱵᱤᱱ ᱦᱮᱡ ᱟᱠᱟᱱᱟ? ᱱᱚᱜᱼᱚᱭ ᱦᱮᱡ ᱠᱟᱛᱮ 1 ᱜᱷᱚᱱᱴᱟ ᱜᱟᱱ ᱜᱮ ᱦᱩᱭ ᱠᱟᱱᱟ᱾ ᱟᱫᱚ ᱥᱚᱢᱵᱤᱨ, ᱚᱠᱟ ᱥᱮᱱ ᱟᱹᱵᱤᱱ ᱫᱚᱵᱤᱱ ᱪᱟᱞᱟᱣ ᱞᱮᱱᱟ? ᱦᱟᱴ ᱥᱮᱱ ᱞᱤᱧ ᱪᱟᱞᱟᱣ ᱞᱮᱱᱟ, ᱢᱟᱥᱮ ᱪᱮᱫ ᱦᱚᱸ ᱵᱟᱹᱞᱤᱧ ᱠᱩᱥᱤᱭᱟᱫᱟ ᱦᱟᱴ ᱨᱮ᱾ ᱵᱟᱹᱵᱤᱱ ᱠᱩᱥᱤᱭᱟᱜᱼᱟ? ᱵᱟᱹᱞᱤᱧ ᱠᱩᱥᱤᱭᱟᱫᱟ᱾ ᱟᱫᱚ ᱚᱱᱟ ᱛᱮᱞᱤᱧ ᱞᱟᱹᱭᱟ, ᱪᱚ, ᱟᱨ ᱨᱩᱣᱟᱹᱲ ᱞᱮᱱ ᱜᱮᱞᱮ ᱟᱨ ᱢᱤᱫ ᱦᱟᱴ ᱜᱮ, ᱟᱨ ᱯᱟᱹᱲᱤ ᱠᱚ ᱥᱟᱞᱟᱜ ᱞᱟᱹᱭ ᱫᱚᱞᱤᱧ ᱞᱟᱹᱭ ᱦᱚᱴᱚ ᱠᱟᱜ ᱠᱚᱣᱟ ᱫᱚᱠᱟᱱ, ᱟᱨ ᱯᱟᱹᱲᱤ ᱛᱮ ᱱᱚᱝᱠᱟ ᱱᱚᱝᱠᱟᱱᱟᱜ ᱟᱹᱜᱩᱭ ᱯᱮ᱾ ᱟᱪᱪᱷᱟ, ᱞᱟᱹᱭ ᱛᱮᱞᱤᱧ ᱨᱩᱣᱟᱹᱲ ᱠᱚᱜ ᱵᱟᱵᱚ ᱧᱟᱯᱟᱢ ᱠᱚᱜᱼᱟ᱾ ᱵᱟᱵᱚ ᱧᱟᱯᱟᱢ ᱠᱚᱜᱼᱟ, ᱵᱷᱟᱹᱜᱤ ᱫᱚᱞᱤᱧ ᱦᱮᱡ ᱧᱟᱢ ᱠᱮᱫ ᱵᱤᱱᱟ᱾ ᱦᱮᱸ᱾ ᱟᱫᱚ ᱢᱟᱲᱟᱝ ᱨᱮᱦᱚᱸ ᱵᱟᱹᱵᱤᱱ ᱠᱷᱚᱵᱚᱨᱮᱫ ᱛᱮᱦᱮᱧ ᱵᱤᱱ ᱦᱤᱡᱩᱜ ᱠᱟᱱᱟ ᱥᱮ ᱚᱠᱟ ᱥᱮᱫ ᱵᱤᱱ ᱪᱟᱞᱟᱣ ᱞᱮᱱᱟ? ᱵᱟᱝᱟ, ᱟᱹᱞᱤᱧ ᱦᱚᱸ ᱱᱚᱝᱠᱟ ᱴᱟᱴᱠᱟ ᱢᱟᱴᱠᱟ, ᱟᱫᱚ ᱦᱚᱯᱚᱱ ᱮᱨᱟ ᱟᱹᱰᱤ ᱫᱤᱱ ᱵᱟᱹᱞᱤᱧ ᱧᱮᱞ ᱞᱮᱫᱮᱭᱟ ᱥᱮ, ᱟᱫᱚ ᱞᱤᱧ ᱞᱟᱹᱭᱟ ᱦᱟᱯᱮ᱾ ᱮ ᱥᱩᱢᱫᱤ, ᱦᱮᱸ᱾ ᱛᱟᱲᱟᱢ ᱞᱮᱠᱷᱟᱱ ᱞᱤᱧ ᱧᱟᱢ ᱠᱚᱣᱟ ᱦᱩᱱᱟᱹᱝ᱾ ᱵᱟᱝᱟ, ᱩᱱᱟᱹᱜ ᱫᱤᱱ ᱯᱚᱨᱮ ᱵᱤᱱ ᱦᱮᱡ ᱟᱠᱟᱱᱟ, ᱛᱮᱦᱮᱧ ᱵᱤᱱ ᱵᱟᱥᱟᱜ ᱟᱹᱵᱤᱱ, ᱵᱚᱞᱚ ᱢᱚᱞᱚ ᱦᱩᱭᱩᱜᱼᱟ᱾ ᱟᱹᱨᱩᱵᱚᱜ ᱵᱤᱱ, ᱟᱫᱚ ᱫᱟᱠᱟ ᱠᱚ ᱡᱚᱢ ᱵᱤᱱ᱾ ᱦᱳᱭ, ᱢᱟ, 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 ᱥᱩᱢᱫᱤ᱾ ᱮ ᱥᱩᱢᱫᱤ, ᱟᱹᱵᱤᱱ ᱢᱟ ᱡᱷᱟᱢᱮᱞᱟ ᱜᱮᱵᱤᱱ ᱡᱟᱹᱥᱛᱤᱭᱟ ᱥᱮ ᱪᱮᱫ? ᱡᱷᱟᱢᱮᱞᱟ ᱫᱚ ᱵᱟᱝ, ᱟᱫᱚ ᱦᱤᱡᱩᱜᱼᱟ, ᱢᱟᱱᱮ ᱟᱫᱚ ᱟᱹᱞᱤᱧ ᱢᱟᱞᱤᱧ ᱞᱚᱜᱚᱱᱚᱜ ᱠᱟᱱ ᱛᱟᱦᱮᱸᱫ, ᱟᱨᱦᱚᱸ ᱚᱲᱟᱜ ᱨᱮ ᱮᱠᱞᱟ ᱜᱮ᱾ ᱚᱲᱟᱜ ᱪᱟᱞᱟᱜ ᱢᱟᱱᱮ ᱫᱚ ᱡᱷᱟᱢᱮᱞᱟ ᱫᱚ ᱩᱰᱩᱠᱚᱜ ᱜᱮᱭᱟ ᱤᱱᱠᱟᱹ ᱫᱚ ᱟᱫᱚ᱾ ᱪᱚ ᱥᱮ, ᱟᱹᱵᱤᱱ ᱟᱹᱨᱩᱵ ᱵᱤᱱ, ᱪᱮᱫ ᱦᱚᱸ ᱵᱟᱝ ᱠᱟᱱᱟ, ᱪᱚ ᱥᱮ᱾ ᱟᱹᱰᱤ ᱡᱳᱨ ᱞᱟᱝ ᱜᱟᱱᱟᱱᱟ, ᱟᱹᱰᱤ ᱡᱳᱨ ᱞᱟᱝ ᱞᱚᱜᱚᱱᱚᱜᱼᱟ᱾ ᱫᱮᱞᱟ ᱛᱟᱦᱞᱮ᱾ ᱦᱳᱭ, ᱚᱱᱟ ᱠᱚᱫᱚ, ᱮ ᱵᱟᱹᱦᱩ, ᱚᱱᱟ ᱡᱷᱩᱞᱟᱹ ᱠᱚ ᱵᱟᱹᱵᱤᱱ ᱠᱷᱟᱹᱲ ᱠᱟᱜ ᱛᱟᱭᱟ᱾ ᱵᱟᱵᱟ ᱫᱚ ᱚᱸᱰᱮ ᱫᱚ᱾ ᱮᱱᱟ, ᱚᱱᱟ ᱫᱚ ᱪᱮᱫ ᱥᱤᱨᱤᱭᱟᱞ ᱠᱟᱱᱟ? ᱪᱮᱫ ᱥᱤᱨᱤᱭᱟᱞ ᱠᱟᱱᱟ? ᱦᱳᱭ, ᱵᱟᱢ ᱧᱮᱞ ᱵᱟᱲᱟ ᱟᱠᱟᱫ ᱥᱮ? ᱚᱱᱟ ᱵᱟᱹᱧ ᱧᱮᱞ ᱟᱠᱟᱫ᱾ ᱮᱱᱟ, ᱦᱟᱯᱮ ᱯᱮ᱾ ᱦᱮᱞᱳ᱾ ᱪᱮᱫ ᱵᱟᱝ? ᱚᱲᱟᱜ ᱨᱮᱜᱮ ᱪᱮᱫ ᱦᱚᱸ ᱵᱟᱹᱧ ᱪᱤᱠᱟᱹᱭᱟ, ᱫᱩᱲᱩᱵ ᱟᱠᱟᱱᱟᱞᱤᱧ᱾ ᱦᱳᱭ᱾ ᱚᱱᱟ ᱦᱤᱡᱩᱜ ᱠᱟᱱᱟ ᱥᱮ? ᱚ ᱦᱚᱸ, ᱵᱮᱲᱟ ᱥᱮᱫ ᱨᱮᱢ ᱟᱬᱜᱚ ᱟᱠᱟᱱᱟ᱾ ᱛᱮᱦᱮᱧ ᱮᱢ ᱥᱮᱴᱮᱨᱚᱜ ᱠᱟᱱᱟ᱾ ᱚᱠᱟ ᱵᱟᱥ ᱛᱮᱢ ᱦᱤᱡᱩᱜ ᱠᱟᱱᱟ? ᱚᱠᱟ ᱵᱟᱥ ᱛᱮ? ᱚ, ᱴᱷᱤᱠ ᱜᱮᱭᱟ᱾ ᱦᱚᱧᱦᱟᱨ ᱢᱮ ᱪᱟᱞᱟᱣ ᱠᱷᱟᱡ ᱤᱨᱤᱞᱤᱧ ᱦᱤᱡᱩᱜ ᱠᱟᱱᱟ ᱵᱟ? ᱦᱳᱭ᱾ ᱭᱟ, ᱚᱠᱟᱭᱮᱱᱟ ᱠᱤᱱ? ᱯᱷᱳᱱ ᱟᱫ ᱠᱤᱱ ᱛᱟᱦᱮᱸ ᱫᱚ᱾ ᱛᱟᱦᱞᱮ ᱦᱮᱡ ᱢᱮ ᱱᱚᱛᱮ᱾ ᱱᱚᱜᱼᱚ ᱱᱚᱣᱟ ᱜᱮ ᱚᱲᱟᱜ ᱫᱚ᱾ ᱟᱹᱣᱨᱤ ᱫᱩᱲᱩᱵ, ᱤᱧ ᱢᱮᱛᱟᱢ ᱨᱮᱜᱮᱢ ᱫᱩᱲᱩᱵ ᱵᱟᱝᱟ, ᱠᱟᱱᱟ᱾ ᱫᱩᱲᱩᱵ ᱮᱱᱟᱹᱧ, ᱵᱤᱞ ᱞᱟᱜ ᱞᱤᱧᱟᱹ ᱥᱮ, ᱚᱱᱟ ᱠᱷᱟᱹᱛᱤᱨ ᱟᱫᱚ ᱞᱟᱸᱜᱟ ᱦᱮᱡ ᱮᱱᱟᱹᱧ ᱥᱮ᱾ ᱮ ᱜᱚ, ᱭᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱮ ᱦᱤᱞᱤ᱾ ᱮ ᱜᱚ, ᱢᱮᱱᱟᱜ ᱵᱟᱝ? ᱦᱳᱭ, ᱦᱮᱡ ᱮᱱᱟᱹᱧ ᱫᱚ ᱵᱟᱝᱟ, ᱦᱮᱡ ᱮᱱᱟᱞᱤᱧ᱾ ᱦᱮᱡ ᱮᱱᱟᱵᱤᱱ? ᱦᱳᱭ᱾ ᱩᱱᱤ ᱫᱚ ᱚᱠᱚᱭᱮᱢ ᱟᱹᱜᱩ ᱠᱟᱫᱮᱭᱟ? ᱭᱟ, ᱪᱮᱫ ᱤᱧ ᱞᱟᱹᱭᱟ ᱢᱟ, ᱦᱳᱭ, ᱦᱮᱸ? ᱟᱢ ᱢᱟ ᱚᱲᱟᱜ ᱨᱮᱢ ᱛᱟᱦᱮᱱ ᱠᱟᱱᱟ, ᱟᱫᱚ ᱱᱩᱭ ᱫᱚ ᱵᱟᱦᱨᱮ ᱨᱤᱱᱤᱡ ᱠᱟᱱᱟᱭ᱾ ᱪᱮᱫ ᱮᱢ ᱞᱟᱹᱭ ᱠᱮᱭᱟ? ᱩᱱᱤ ᱫᱚ ᱵᱟᱦᱨᱮ ᱨᱤᱱᱤᱡ ᱠᱟᱱᱟᱭ᱾ ᱤᱧ ᱫᱚ ᱚᱲᱟᱜ ᱨᱮ ᱠᱟᱹᱢᱤ ᱠᱟᱹᱢᱤ ᱛᱮ 12 ᱵᱟᱡᱟᱜ ᱠᱟᱱ ᱛᱤᱧᱟ᱾ ᱟᱢ ᱫᱚ ᱦᱟᱱᱛᱮ ᱨᱮ ᱢᱟᱱᱮ ᱚᱱᱟ ᱠᱷᱟᱹᱛᱤᱨ ᱛᱮ ᱛᱟᱞᱟ ᱛᱟᱞᱟ ᱠᱚᱨᱮ ᱦᱚᱸ ᱵᱟᱢ ᱯᱷᱳᱱᱮᱜᱼᱟ᱾ ᱥᱮ ᱤᱧ ᱦᱚᱸ ᱩᱭᱦᱟᱹᱨ ᱦᱚᱸ ᱵᱟᱢ ᱩᱭᱦᱟᱹᱨᱤᱧ ᱠᱟᱱᱟ ᱵᱟᱝ? ᱭᱟ, ᱟᱫᱚ ᱟᱢ ᱡᱟᱦᱟᱸ ᱩᱭᱦᱟᱹᱨ ᱠᱟᱛᱷᱟ, ᱚᱱᱟ ᱢᱟ ᱦᱟᱱᱛᱮ ᱨᱮ ᱦᱟᱹᱱᱤ ᱩᱭᱦᱟᱹᱨ ᱛᱮ ᱯᱮᱨᱮᱡᱚᱜ ᱠᱟᱱ ᱛᱟᱦᱮᱸᱫ᱾ ᱦᱳᱭ, ᱚᱱᱟ ᱠᱷᱟᱹᱛᱤᱨ ᱛᱮ ᱟᱫᱚ ᱟᱢ ᱡᱟᱦᱟᱸᱢ ᱤᱢᱟᱹᱧ ᱠᱟᱛᱷᱟ, ᱚᱱᱟ ᱫᱚ ᱱᱩᱭ ᱦᱟᱱᱛᱮ ᱨᱮ ᱵᱟᱦᱨᱮ ᱨᱮ, ᱚᱱᱟ ᱠᱷᱟᱹᱛᱤᱨ ᱛᱮ ᱵᱟᱹᱧ ᱯᱷᱳᱱ ᱵᱟᱲᱟᱭᱮᱫ ᱛᱟᱦᱮᱸᱫ᱾ ᱛᱟᱨ ᱢᱟᱱᱮ ᱤᱧ ᱵᱟᱹᱜᱤᱭᱟᱫ ᱛᱮᱫᱚ ᱟᱨᱦᱚᱸ ᱦᱟᱹᱱᱤ ᱫᱚ ᱢᱟᱱᱮ ᱪᱷᱩᱴᱠᱤᱢ ᱟᱹᱜᱩ ᱠᱟᱫᱮᱭᱟ ᱵᱟᱝ? ᱱᱤᱛᱚᱜ ᱫᱚ ᱴᱷᱤᱠ ᱠᱟᱛᱷᱟᱢ ᱩᱭᱦᱟᱹᱨ ᱥᱮᱴᱮᱨ ᱟᱠᱟᱫᱼᱟ᱾ ᱴᱷᱤᱠ ᱠᱟᱛᱷᱟᱢ ᱩᱭᱦᱟᱹᱨ ᱥᱮᱴᱮᱨ ᱟᱠᱟᱫᱼᱟ, ᱠᱚᱢ ᱵᱷᱟᱹᱜᱤ ᱠᱟᱱᱟ ᱵᱟᱝ? ᱟᱢ ᱫᱚ ᱠᱟᱹᱴᱤᱡ ᱵᱩᱡᱷᱟᱹᱣ ᱦᱚᱸ ᱵᱟᱹᱱᱩᱜ ᱛᱟᱢᱟ ᱥᱮ ᱪᱮᱫ? ᱭᱟ, ᱪᱮᱫ ᱵᱩᱡᱷᱟᱹᱣ, ᱵᱩᱡᱷᱟᱹᱣ ᱫᱚ ᱪᱮᱫ ᱟᱨᱦᱚᱸ? ᱚᱲᱟᱜ ᱨᱮᱜᱮᱧ ᱛᱟᱦᱮᱱ ᱛᱩᱞᱩᱡ ᱟᱨᱦᱚᱸ ᱢᱤᱫᱴᱮᱱ ᱟᱹᱜᱩᱭᱟ᱾ ᱭᱟ, ᱟᱢ ᱫᱚ ᱚᱲᱟᱜ ᱨᱮ ᱢᱮᱱᱟᱜ ᱢᱮᱭᱟ, ᱩᱱᱤ ᱫᱚ ᱵᱟᱦᱨᱮ ᱨᱮ᱾ ᱪᱮᱫᱟᱜ? ᱚᱱᱠᱟ ᱫᱚ ᱵᱟᱝ ᱦᱩᱭᱩᱜᱼᱟ᱾ ᱦᱮᱸ, ᱞᱚᱜᱚᱱ ᱤᱫᱤ ᱦᱚᱴᱚ ᱠᱟᱭ ᱢᱮ᱾ ᱤᱫᱤ ᱦᱚᱴᱚ ᱠᱟᱭᱟᱹᱧ, ᱟᱹᱜᱩ ᱥᱮᱴᱮᱨ ᱠᱟᱫᱮᱭᱟ, ᱟᱫᱚ ᱵᱟᱹᱧ ᱤᱫᱤ ᱦᱚᱴᱚ ᱠᱟᱭᱟ᱾ ᱵᱟᱝᱟ ᱛᱚ, ᱤᱫᱤ ᱦᱚᱴᱚ ᱠᱟᱭ ᱢᱮ᱾ ᱮᱱᱟ ᱪᱮᱫ ᱯᱮ ᱦᱩᱨᱩᱭᱟ? ᱤᱧ ᱵᱟᱝ ᱛᱟᱦᱮᱱ ᱛᱩᱞᱩᱡ ᱯᱮ ᱦᱩᱨᱩᱭ ᱠᱟᱫ ᱫᱚ᱾ ᱟᱢ ᱫᱚ ᱚᱲᱟᱜ ᱨᱮᱜᱮ ᱢᱮᱱᱟᱜ ᱢᱮᱭᱟ᱾ ᱤᱭᱟᱹ, ᱚᱲᱟᱜ ᱨᱮᱜᱮ ᱢᱮᱱᱟᱜ ᱠᱟᱫᱤᱧᱟ, ᱜᱤᱛᱤᱡ ᱜᱚᱫ ᱞᱮᱱ ᱛᱟᱦᱮᱸᱫ, ᱜᱤᱛᱤᱡ ᱜᱤᱛᱤᱡ ᱜᱚᱫ ᱞᱮᱱ ᱛᱟᱦᱮᱸᱫ᱾ ᱟᱫᱚ ᱟᱯᱮᱭᱟᱜ ᱦᱩᱨᱩ ᱛᱮᱜᱮᱧ ᱟᱸᱡᱚᱢ ᱠᱮᱜᱼᱟ᱾ ᱟᱪᱪᱷᱟ᱾ ᱤᱭᱟᱹ, ᱩᱱᱤ ᱫᱚ? ᱮ ᱦᱤᱞᱤ, ᱱᱩᱭ ᱵᱟ? ᱦᱳᱭ? ᱱᱩᱭ ᱦᱚᱸ ᱧᱟᱛᱟᱢ ᱮᱨᱟ ᱜᱮ᱾ ᱧᱟᱛᱟᱢ ᱮᱨᱟ ᱜᱮ ᱱᱩᱭ ᱢᱮᱱᱟᱭ ᱫᱚ᱾ ᱮ ᱦᱤᱞᱤ, ᱟᱫᱚ ᱰᱚᱵᱚᱞ ᱰᱚᱵᱚᱞ ᱤᱧ ᱥᱚ ᱧᱚᱜ ᱰᱚᱵᱚᱞ ᱰᱚᱵᱚᱞ ᱵᱟ? ᱮᱱᱟ, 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 ᱪᱮᱫ ᱞᱮᱠᱟ? ᱟᱢ ᱧᱟᱛᱟᱢᱟ ᱮᱜᱮᱨ ᱵᱟᱲᱟᱭᱮᱢ ᱛᱟᱞᱟ ᱨᱮ, ᱛᱟᱞᱟ ᱨᱮ ᱵᱟᱢ ᱮᱜᱮᱨ ᱵᱟᱲᱟᱭ ᱠᱟᱱ ᱛᱮᱜᱮ ᱦᱟᱸᱜ ᱩᱭᱦᱟᱹᱨ ᱜᱚᱫ ᱠᱟᱜ ᱢᱮᱭᱟ ᱥᱮ? ᱮᱱᱟ, ᱤᱧ ᱞᱟᱹᱭ ᱦᱚᱪᱚ ᱪᱚᱝ ᱛᱮᱫᱚ ᱟᱡ ᱮᱠᱞᱟ ᱜᱮ ᱢᱮᱱᱟᱭ, ᱤᱧ ᱵᱟᱲᱟᱭ ᱛᱟᱦᱮᱸ ᱥᱮ ᱱᱩᱭ ᱢᱤᱫᱴᱤᱡ ᱡᱚᱴᱟᱣ ᱠᱟᱱᱟ ᱢᱮᱱᱛᱮ᱾ ᱵᱟᱭᱟ, ᱭᱟ, ᱱᱩᱭ ᱫᱟᱜ ᱫᱤᱱ ᱫᱚ ᱪᱤᱠᱟᱹᱛᱮ ᱢᱮᱱᱟᱜᱼᱟ? ᱟᱹᱰᱤ ᱦᱚᱭ ᱟᱢ ᱵᱟᱢ ᱵᱟᱲᱟᱭ ᱛᱮ ᱵᱟᱹᱦᱩ ᱢᱮᱱᱟᱭ ᱛᱟᱭᱟ᱾ ᱭᱟ, ᱦᱳᱭ, ᱤᱧ ᱫᱚ ᱟᱹᱰᱤ ᱥᱩᱯᱟᱨ ᱰᱟᱺᱜᱩᱣᱟᱹ ᱠᱚᱲᱟ ᱛᱚ᱾ ᱥᱩᱯᱟᱨ ᱰᱟᱺᱜᱩᱣᱟᱹ ᱠᱚᱲᱟ ᱥᱟᱞᱟᱜ ᱵᱟᱝ, ᱱᱟᱹᱭ ᱢᱮᱱᱟᱭ ᱛᱩᱞᱩᱡ ᱟᱨᱦᱚᱸ ᱟᱹᱜᱩ ᱜᱚᱫ ᱠᱟᱫᱮ ᱛᱮ ᱟᱹᱰᱤ ᱥᱩᱯᱟᱨ ᱮᱢ ᱞᱟᱹᱭᱚᱜ ᱠᱟᱱᱟ ᱵᱟ᱾ ᱟᱫᱚ ᱵᱟᱝᱠᱷᱟᱱ ᱫᱚ ᱧᱮᱞᱟᱢ ᱥᱮ ᱛᱤᱱᱟᱹᱜ ᱪᱚᱨᱚᱠ ᱮ ᱥᱩᱥᱟᱹᱨ ᱠᱟᱱᱟ᱾ ᱚᱠᱚᱭ ᱢᱮᱛᱟᱭ ᱫᱚ ᱵᱟᱹᱦᱩ ᱮᱨᱟ ᱥᱮ? ᱪᱮᱫ ᱞᱟᱹᱜᱤᱫ ᱵᱟᱹᱦᱩ ᱮᱨᱟ ᱠᱟᱱᱟ ᱵᱟᱹᱦᱩ? ᱮᱭ, ᱩᱱᱤ, ᱦᱟᱹᱱᱤ, ᱦᱟᱹᱱᱤ, ᱧᱮᱞᱮ ᱢᱮ, ᱟᱹᱜᱩ ᱠᱟᱫᱮᱭᱟ ᱟᱨᱦᱚᱸ ᱢᱤᱫᱴᱟᱝ ᱢᱮᱱᱟᱜ᱾ ᱩᱱᱤ ᱫᱚ ᱚᱠᱚᱭᱮᱢ ᱟᱹᱜᱩ ᱠᱮᱫᱮᱭᱟ ᱵᱟᱹᱵᱩ? ᱮᱭ, ᱱᱩᱭ ᱦᱚᱸ ᱪᱷᱩᱴᱠᱤᱧ ᱟᱹᱜᱩ ᱟᱠᱟᱫᱮᱭᱟ᱾ ᱪᱷᱩᱴᱠᱤ ᱵᱟᱹᱵᱩ, ᱟᱹᱰᱤ ᱢᱟᱨᱟᱝ ᱮᱨᱟ ᱢᱮᱱᱟᱭ ᱛᱟᱢ ᱫᱚ᱾ ᱮᱭ, ᱟᱹᱥᱩᱞ ᱫᱟᱲᱮᱭᱟᱠᱚ ᱠᱚᱣᱟᱹᱧ, ᱤᱧᱟᱹᱜ ᱦᱤᱢᱢᱚᱛ ᱢᱮᱱᱟᱜ ᱛᱤᱧᱟᱹ᱾ ᱟᱢᱟᱜ ᱦᱤᱢᱢᱚᱛ ᱢᱮᱱᱟᱜ ᱛᱟᱢᱟ, ᱠᱷᱟᱹᱞᱤ ᱟᱹᱰᱤ ᱞᱚᱜᱚᱱᱮᱢ ᱞᱟᱹᱭ ᱜᱚᱫ ᱠᱮᱭᱟ᱾ ᱟᱫᱚ ᱟᱹᱥᱩᱞ ᱫᱟᱲᱮ ᱠᱷᱟᱹᱛᱤᱨ ᱜᱮ ᱟᱹᱜᱩ ᱟᱠᱟᱫᱤᱧ ᱤᱧ ᱦᱚᱸ᱾ ᱟᱫᱚ ᱱᱩᱭ ᱫᱚ ᱪᱮᱫ ᱛᱮᱫᱚᱢ ᱟᱹᱜᱩ ᱞᱮᱫᱮᱭᱟ ᱢᱟᱲᱟᱝ ᱫᱚ ᱟᱫᱚ? ᱩᱱᱤ ᱫᱚ ᱱᱮᱛᱟᱨ ᱫᱚ ᱢᱟᱨᱮᱭᱮᱱᱟ, ᱚᱱᱟ ᱠᱷᱟᱹᱛᱤᱨ ᱩᱱᱤ ᱫᱚ ᱵᱟᱭ ᱠᱩᱥᱤᱭᱟᱭᱟ᱾ ᱪᱮᱫᱟᱜ ᱥᱮ ᱵᱟᱝ ᱩᱱᱤ ᱫᱚ ᱪᱮᱫᱟᱜ ᱞᱟᱹᱭ? ᱮ ᱦᱤᱞᱤ, ᱪᱮᱫ ᱚᱱᱠᱟ ᱠᱟᱛᱷᱟᱢ ᱞᱟᱹᱭᱮᱜᱼᱟ? ᱵᱟᱹᱧ ᱞᱟᱹᱭᱟ᱾ ᱟᱞᱮ ᱚᱲᱟᱜ ᱨᱮᱱᱟᱜ ᱢᱮᱴᱨᱳ, ᱢᱟᱱᱮ ᱟᱞᱮᱭᱟᱜ ᱥᱚᱝᱥᱟᱨ ᱨᱮᱱᱟᱜ ᱢᱮᱴᱨᱳ ᱟᱢ ᱫᱚ ᱪᱮᱫ? ᱤᱧ ᱫᱚ ᱟᱫᱚ ᱚᱠᱟ ᱨᱤᱱᱤᱡ ᱥᱚᱝᱥᱟᱨ ᱱᱩᱭ ᱫᱚ ᱚᱲᱟᱜ ᱨᱤᱱᱤᱡ ᱠᱟᱱ ᱜᱮᱭᱟ, ᱩᱱᱤ ᱫᱚ ᱵᱟᱦᱨᱮ ᱨᱤᱱᱤᱡ ᱠᱟᱱᱟ ᱵᱟᱭᱟ᱾ ᱦᱮᱸ? ᱮᱭ ᱭᱳ, ᱚᱱᱟ ᱠᱟᱛᱷᱟ ᱫᱚ ᱵᱟᱝᱟ, ᱢᱟᱱᱮ ᱟᱞᱮ ᱛᱤᱨᱤ ᱯᱩᱨᱩᱥ ᱨᱮᱱᱟᱜ ᱠᱟᱛᱷᱟᱧ ᱞᱟᱹᱭᱮᱜᱼᱟ᱾ ᱟᱞᱮ ᱡᱷᱚᱛᱚ ᱦᱚᱲ ᱛᱤᱨᱤ ᱯᱩᱨᱩᱥ ᱨᱮᱱᱟᱜ ᱠᱟᱛᱷᱟ ᱨᱮᱦᱚᱸ ᱱᱩᱱᱟᱹᱜ ᱦᱚᱲ ᱚᱲᱟᱜ ᱨᱮ ᱢᱮᱱᱟᱜ ᱞᱮ ᱠᱷᱟᱱ ᱩᱱᱤ ᱵᱟᱢ ᱟᱹᱜᱩ ᱡᱚᱝᱟ, ᱟᱨ ᱢᱤᱫᱴᱟᱝ ᱟᱹᱜᱩ ᱡᱚᱝᱟ, ᱩᱱᱤ ᱢᱟᱨᱮ ᱠᱷᱟᱱ ᱟᱨᱦᱚᱸ ᱢᱤᱫᱴᱟᱝ ᱮᱢ ᱟᱹᱜᱩ ᱡᱚᱝᱟ, ᱚᱱᱠᱟ ᱛᱮ ᱜᱚᱴ ᱠᱚᱢ ᱱᱟ ᱚᱲᱟᱜ ᱨᱮᱜᱮ ᱰᱟᱹᱝᱨᱤ ᱞᱮᱠᱟ᱾ ᱮᱭ ᱭᱳ, ᱟᱸᱡᱚᱢ ᱢᱮ, ᱚᱲᱟᱜ ᱪᱮᱛᱟᱱ ᱚᱲᱟᱜ ᱠᱚ ᱵᱮᱱᱟᱣᱮᱫᱼᱟ ᱥᱮ ᱵᱟᱝᱟ? ᱵᱮᱱᱟᱣ ᱠᱚ ᱨᱮᱦᱚᱸ ᱚᱲᱟᱜ ᱪᱮᱛᱟᱱ ᱚᱲᱟᱜ᱾ ᱚᱱᱠᱟ ᱜᱮ ᱤᱧ ᱢᱤᱫᱴᱟᱝ ᱵᱟᱹᱦᱩᱭ ᱛᱟᱦᱮᱸ ᱠᱟᱱᱟ ᱟᱨ ᱢᱤᱫᱴᱟᱝ ᱟᱹᱜᱩ ᱠᱮᱫᱟ᱾ ᱟᱨ ᱢᱚᱥᱛᱤ ᱠᱟᱱᱟ, ᱪᱟᱞᱟᱜ ᱠᱟᱱᱟ᱾ ᱤᱧ ᱫᱚ ᱪᱮᱛᱟᱱ ᱞᱟᱹᱜᱤᱫ ᱮᱢ ᱟᱹᱜᱩ ᱟᱠᱟᱫᱤᱧᱟ᱾ ᱪᱚᱞᱚ ᱞᱚᱜᱚᱱ ᱤᱫᱤ ᱦᱚᱴᱚ ᱠᱟᱹᱧ ᱢᱮ᱾ ᱮᱭ, ᱦᱟᱯᱮ ᱥᱮ, ᱟᱸᱡᱚᱢ ᱢᱮᱥᱮ᱾ ᱡᱟᱦᱟᱸ ᱚᱲᱟᱜ ᱨᱮ ᱛᱟᱢ ᱵᱟᱹᱦᱩ ᱢᱮᱱᱟᱭ, ᱟᱨᱦᱚᱸ ᱵᱟᱹᱦᱩ ᱛᱟᱦᱮᱱ ᱛᱩᱞᱩᱡ ᱤᱧ ᱛᱩᱞ ᱟᱹᱜᱩ ᱠᱟᱫᱟ᱾ ᱪᱚᱞᱚ ᱤᱫᱤ ᱦᱚᱴᱚ ᱠᱟᱹᱧ ᱢᱮ ᱞᱚᱜᱚᱱ᱾ ᱪᱮᱫ, ᱫᱟ ᱛᱤᱨᱮᱢ ᱥᱮᱴᱮᱨ ᱮᱱᱟ? ᱭᱟ ᱵᱚᱠᱚᱧ, ᱟᱢ ᱫᱚ ᱚᱲᱟᱜ ᱨᱮᱜᱮ ᱢᱮᱱᱟᱜ ᱢᱮᱭᱟ ᱵᱟ? ᱚᱲᱟᱜ ᱨᱮᱜᱮ ᱢᱮᱱᱟᱹᱧ, ᱡᱟᱹᱯᱤᱫ ᱞᱮ ᱪᱮᱫ ᱯᱮ ᱦᱩᱨᱤ ᱠᱟ, ᱪᱮᱫ ᱦᱩᱭᱩᱜ ᱠᱟᱱᱟ? ᱪᱮᱫ ᱪᱮᱫ ᱵᱟ ᱵᱟᱹᱵᱩ, ᱦᱟᱹᱱᱤ ᱟᱨ ᱢᱤᱫᱴᱟᱝ ᱮ ᱟᱹᱜᱩ ᱠᱟᱱᱟ, ᱩᱱᱤ ᱟᱨ ᱤᱧ ᱢᱟ ᱠᱷᱟᱹᱯᱟᱹᱨᱤᱭᱚᱜ ᱠᱟᱱ᱾ ᱚ ᱦᱚᱸ, ᱟᱹᱜᱩ ᱠᱟᱫᱟ᱾ ᱵᱮᱥ ᱠᱟᱫᱟ, ᱟᱹᱜᱩ ᱠᱟᱫᱟ᱾ ᱤᱧ ᱱᱚᱣᱟ ᱜᱤᱧ ᱠᱷᱚᱡᱚᱜ ᱠᱟᱱ ᱛᱟᱦᱮᱸᱫ ᱵᱟᱲᱟ᱾ ᱪᱮᱞᱮ? ᱤᱧ ᱛᱤᱥᱚᱜ ᱮᱢ ᱟᱹᱜᱩᱭᱟ? ᱪᱮᱞᱮ? ᱤᱧ ᱵᱟᱹᱦᱩ ᱢᱟᱠᱤᱱ ᱞᱟᱜᱟ ᱠᱮᱫᱮᱭᱟ᱾ ᱩᱱᱤ ᱢᱩᱸᱰᱟ ᱵᱟᱹᱦᱩᱧ ᱟᱹᱜᱩ ᱞᱮᱫᱮ ᱛᱮ ᱪᱮᱫ ᱞᱮᱠᱟ ᱠᱤᱱ ᱮᱜᱮᱨ ᱠᱮᱭᱟ, ᱫᱩᱱᱤᱭᱟᱹ ᱠᱤᱱ ᱮᱜᱮᱨ ᱠᱮᱫ ᱛᱮᱠᱤᱱ ᱞᱟᱜᱟ ᱠᱮᱫᱮᱭᱟ᱾ ᱤᱧ ᱢᱮᱛᱟᱢ ᱠᱟᱹᱱᱟᱹᱧ, ᱥᱟᱯᱳᱨᱴ ᱟᱹᱵᱤᱱ ᱫᱚᱦᱚᱭᱟ᱾ ᱱᱩᱭ ᱡᱩᱫᱤ ᱠᱤᱱ ᱫᱟᱞᱮ ᱤᱧ ᱟᱫᱚ ᱱᱩᱭ ᱫᱚᱞᱤᱧ ᱵᱟᱹᱜᱤ ᱟᱲᱟᱜ ᱟᱭ ᱛᱟᱦᱮᱱᱟ ᱞᱤᱧ᱾ ᱵᱟ᱾ ᱪᱮᱞᱮ? ᱪᱮᱫ ᱞᱮᱠᱟ ᱠᱤᱱ ᱨᱚᱲ ᱠᱟᱛᱮ ᱠᱷᱟᱹᱛᱤᱨ ᱱᱩᱭ ᱵᱟᱹᱦᱩ ᱞᱟᱜᱟ ᱠᱮᱫᱮᱭᱟ? ᱮ ᱵᱟᱹᱵᱩ, ᱢᱟ, ᱤᱭᱟᱹᱭ ᱵᱤᱱ ᱟᱹᱵᱤᱱ ᱜᱮ᱾ ᱩᱱᱟᱹᱜ ᱫᱚ ᱟᱞᱚ ᱯᱮ ᱦᱩᱨᱤᱭᱟ, ᱵᱟᱵᱟ ᱵᱚᱦᱚᱭᱟ, ᱚᱱᱟ ᱵᱟᱵᱟ, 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 ᱵᱟᱵᱟ,